ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱛ ᱨᱟᱡᱽ ᱨᱤᱱ ᱥᱟᱱᱟᱢ ᱥᱮᱸᱜᱮᱞ ᱠᱟᱹᱢᱤᱭᱟᱹ ᱠᱚ, ᱥᱟᱶᱛᱮ ᱡᱤᱛ ᱵᱚᱸᱜᱟ ᱥᱟᱞᱠᱷᱟᱱ ᱢᱩᱨᱢᱩ, ᱯᱟᱹᱨᱥᱤ ᱡᱤᱛᱠᱟᱹᱨᱤᱭᱟᱹ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱵᱚ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱚᱵᱷᱟᱯᱚᱛᱤ, ᱩᱲᱤᱥᱥᱟ, ᱟᱵᱚ ᱯᱟᱦᱴᱟ ᱠᱷᱚᱱᱟᱜ ᱟᱹᱰᱤ ᱟᱹᱰᱤ ᱜᱩᱱᱢᱟᱱ ᱡᱚᱦᱟᱨ᱾ ᱚᱱᱟ ᱢᱟᱲᱟᱝ ᱨᱮ ᱟᱵᱚ ᱜᱚᱢᱠᱮ ᱛᱤᱠᱤᱱ ᱥᱟᱞᱠᱷᱟᱱ ᱢᱩᱨᱢᱩ ᱛᱤᱠᱤᱱ ᱱᱟᱭ ᱜᱮ ᱱᱟᱯᱟᱭ ᱵᱟᱲᱮ ᱞᱟᱜᱮ ᱛᱮ ᱞᱟᱜᱮ ᱠᱤᱱ ᱵᱩᱜᱤᱜ ᱢᱟ᱾ ᱥᱟᱶᱛᱮ ᱟᱹᱞᱤᱧ ᱢᱤᱫ ᱵᱟᱨ ᱠᱚ ᱠᱟᱛᱷᱟ ᱟᱵᱚ ᱠᱚ ᱥᱟᱢᱟᱝ ᱨᱮᱞᱤᱧ ᱞᱟᱹᱭᱮᱜᱼᱟ᱾ ᱢᱮᱱᱫᱚ ᱛᱮᱦᱮᱧ ᱫᱚ ᱱᱟᱦᱟᱜ ᱦᱤᱱᱫᱩ ᱠᱚᱣᱟᱜ ᱯᱚᱨᱚᱢᱯᱚᱨᱟ ᱞᱮᱠᱟᱛᱮ ᱛᱮᱦᱮᱧ ᱫᱚ ᱥᱤᱵᱨᱟᱛᱨᱤ ᱠᱟᱱᱟ᱾ ᱢᱮᱱᱠᱷᱟᱱ ᱡᱟᱦᱟᱸ ᱵᱚᱱ ᱧᱮᱞᱮᱜᱼᱟ, ᱥᱚᱢᱟᱡᱽ ᱫᱚ ᱟᱵᱚ ᱫᱚ ᱜᱚᱡ ᱟᱠᱟᱱᱟ᱾ ᱛᱮᱦᱮᱧ ᱡᱩᱫᱤ ᱟᱵᱚ ᱜᱚᱢᱠᱮ ᱱᱚᱣᱟ ᱠᱚ ᱪᱮᱛᱟᱱ ᱨᱮ ᱵᱟᱭ ᱛᱚᱨᱡᱚᱢᱟ ᱠᱮᱭᱟ, ᱛᱟᱦᱚᱞᱮ ᱥᱚᱢᱟᱡᱽ ᱫᱚ ᱴᱳᱴᱟᱞ ᱜᱮ ᱜᱚᱡ ᱞᱮᱠᱟ ᱜᱚᱡ ᱪᱟᱵᱟ ᱟᱠᱟᱱᱟ᱾ ᱡᱟᱦᱟᱸ ᱧᱮᱞᱚᱜ ᱠᱟᱱᱟ ᱟᱵᱚ ᱫᱮᱥ ᱫᱤᱥᱚᱢ ᱨᱮ ᱟᱨ ᱵᱟᱝ ᱢᱚᱭᱩᱨᱵᱷᱚᱸᱡᱽ ᱨᱮᱱᱟᱜ ᱩᱰᱤᱥᱟ ᱠᱤ ᱚᱱᱱᱟᱱᱱᱚ ᱮᱴᱟᱜ ᱟᱭᱢᱟ ᱡᱤᱞᱟ ᱠᱚᱨᱮ ᱦᱚᱸ ᱩᱰᱤᱥᱟ ᱨᱮᱱᱟᱜ ᱟᱹᱰᱤᱜᱟᱱ ᱢᱟᱹᱡᱷᱤ ᱯᱟᱨᱜᱟᱱᱟ ᱠᱚᱠᱚ ᱵᱩᱞ ᱪᱟᱵᱟ ᱟᱠᱟᱱᱟ, ᱢᱮᱱᱫᱚ ᱯᱟᱜᱽᱞᱟ ᱯᱟᱜᱽᱞᱤ ᱪᱟᱵᱟ ᱟᱠᱟᱱᱟ ᱠᱚ᱾ ᱢᱮᱱᱫᱚ ᱩᱱᱠᱩ ᱠᱚ ᱪᱮᱛᱟᱱ ᱨᱮ ᱱᱤᱛᱚᱜ ᱟᱹᱰᱤ ᱛᱚᱨᱡᱚᱢᱟ ᱦᱩᱭᱩᱜ ᱠᱟᱱᱟ᱾ ᱵᱤᱥᱛᱤ ᱠᱟᱭᱛᱮ ᱡᱮᱢᱚᱱ ᱟᱵᱚ ᱢᱟᱹᱡᱷᱤ ᱵᱚᱱ ᱵᱚᱫᱚᱞ ᱠᱚᱣᱟ, ᱥᱚᱢᱟᱡᱽ ᱵᱚᱱ ᱵᱟᱧᱪᱟᱣᱟ᱾ ᱢᱮᱱᱫᱚ ᱱᱩᱠᱩ ᱡᱮ ᱢᱟᱹᱡᱷᱤ ᱠᱚ ᱛᱟᱦᱮᱸ ᱠᱟᱱᱟ ᱡᱟᱦᱟᱸ ᱜᱮ, ᱱᱩᱠᱩ ᱠᱚ ᱧᱩᱛᱩᱢ ᱨᱮ, ᱢᱮᱱᱫᱚ ᱡᱟᱦᱮᱨ ᱧᱩᱛᱩᱢ ᱨᱮ ᱟᱹᱰᱤ ᱟᱹᱰᱤ ᱟᱭᱢᱟ ᱡᱟᱭᱜᱟ ᱨᱮᱜᱮ ᱡᱟᱜᱽᱨᱤ ᱦᱟᱥᱟ ᱛᱟᱦᱮᱸ ᱠᱟᱱᱟ᱾ ᱩᱱᱠᱩ ᱠᱚ ᱪᱟᱥᱟ ᱟᱨ ᱠᱚ ᱡᱟᱦᱮᱨ ᱨᱮ ᱢᱚᱱ ᱠᱩᱥᱤ ᱛᱮ ᱡᱟᱦᱟᱸ ᱜᱮ ᱵᱚᱸᱜᱟ ᱵᱩᱨᱩ ᱵᱟᱠᱷᱨᱟᱛᱮ ᱡᱟᱦᱟᱸᱭ ᱜᱮ ᱞᱟᱹᱠᱛᱤᱭᱟᱱ ᱢᱤᱫᱴᱟᱝ ᱢᱮᱨᱚᱢ ᱛᱟᱱᱟᱜ ᱠᱚ ᱮᱢᱚᱜᱼᱟ, ᱥᱚᱦᱚᱡᱽ ᱠᱚ ᱡᱟᱦᱟᱸᱭ ᱠᱚ ᱜᱚᱲᱚ ᱠᱚ ᱮᱢᱚᱜᱼᱟ, ᱚᱱᱟ ᱠᱚ ᱤᱫᱤ ᱠᱟᱛᱮ ᱡᱮᱢᱚᱱ ᱟᱵᱚ ᱥᱮᱫᱟᱭ ᱠᱷᱚᱱ ᱡᱟᱦᱟᱸ ᱯᱚᱨᱚᱢᱯᱚᱨᱟ ᱞᱮᱠᱟᱛᱮ ᱡᱮᱢᱚᱱ ᱠᱚ ᱵᱮᱵᱚᱥᱛᱷᱟ ᱞᱮᱫ ᱛᱟᱦᱮᱸᱫ ᱢᱚᱬᱮ ᱢᱟᱯᱟᱧᱡᱤ ᱠᱚ, ᱱᱚᱜᱼᱚ ᱱᱟ ᱠᱚ ᱪᱮᱛᱟᱱ ᱨᱮ ᱱᱤᱛᱚᱜ ᱟᱭᱢᱟ ᱡᱟᱭᱜᱟ ᱨᱮ ᱯᱩᱨᱟᱹ ᱮᱯᱮᱨᱦᱮᱸᱰᱮ ᱪᱟᱹᱞᱩ ᱟᱠᱟᱱᱟ᱾ ᱢᱮᱱᱫᱚ ᱩᱱᱠᱩ ᱚᱱᱟ ᱡᱟᱹᱜᱽᱨᱤ ᱦᱟᱥᱟ ᱠᱚᱦᱚᱸ ᱮᱢᱚᱜ ᱦᱚᱸ ᱵᱟᱝ ᱥᱟᱱᱟᱭᱮᱫ ᱠᱚᱣᱟ, ᱟᱠᱚᱣᱟᱜ ᱵᱮᱠᱛᱤᱜᱚᱛᱚ ᱧᱩᱛᱩᱢ ᱨᱮᱠᱚ ᱨᱟᱠᱟᱵ ᱟᱠᱟᱫᱼᱟ᱾ ᱚᱱᱠᱟ ᱟᱹᱰᱤᱜᱟᱱ ᱡᱟᱭᱜᱟ ᱨᱮ ᱦᱩᱭ ᱟᱠᱟᱱᱟ᱾ ᱟᱨ ᱱᱚᱣᱟ ᱠᱚ ᱪᱮᱛᱟᱱ ᱨᱮ, ᱱᱚᱣᱟ ᱦᱟᱥᱟ ᱠᱚ ᱪᱮᱛᱟᱱ ᱨᱮ ᱥᱮᱨᱢᱟ ᱥᱮᱨᱢᱟ, ᱵᱟᱨ ᱯᱮ ᱥᱮᱨᱢᱟ ᱚᱱᱠᱟ ᱠᱮᱥ ᱦᱚᱸ ᱪᱟᱹᱞᱩ ᱟᱠᱟᱱ ᱛᱮ ᱢᱤᱫᱴᱟᱝ ᱡᱟᱭᱜᱟ ᱨᱮ ᱚᱵᱚᱥᱥᱚ ᱰᱤᱜᱽᱨᱤ ᱦᱩᱭ ᱟᱠᱟᱱᱟ᱾ ᱟᱨ ᱱᱚᱣᱟ ᱫᱚ ᱟᱵᱚ ᱜᱚᱢᱠᱮᱭᱟᱜ ᱫᱤᱥ ᱦᱩᱫᱤᱥ ᱞᱮᱠᱟᱛᱮ ᱩᱱᱠᱩ ᱠᱚ ᱪᱷᱩᱴᱟᱹᱣ ᱞᱮᱱ ᱛᱟᱦᱮᱸᱫ, ᱡᱮ ᱚᱸᱰᱮ ᱟᱵᱚ ᱨᱟᱡᱽᱥᱤᱝᱫᱩᱯᱩᱨ ᱵᱞᱚᱠ ᱨᱮᱱᱟᱜ ᱢᱚᱭᱩᱨᱵᱷᱚᱸᱡᱽ, ᱚᱸᱰᱮ ᱠᱚ ᱡᱤᱛᱠᱟᱹᱨ ᱟᱠᱟᱱᱟ᱾ ᱢᱮᱱᱫᱚ 2.5 ᱮᱠᱚᱨ ᱡᱟᱭᱜᱟ ᱠᱚ ᱧᱟᱢ ᱨᱩᱣᱟᱹᱲ ᱠᱮᱜᱼᱟ᱾ ᱠᱮᱵᱚᱞ ᱛᱮ ᱢᱤᱫ ᱴᱩᱠᱩᱡ ᱦᱟᱺᱰᱤ ᱠᱷᱟᱹᱛᱤᱨ ᱛᱮ ᱚᱱᱟ ᱟᱹᱲᱩ ᱠᱷᱩᱲᱩ ᱵᱟᱠᱚ ᱢᱮᱱᱟ ᱩᱲᱤᱭᱟᱹ ᱛᱮ, ᱢᱟᱦᱟᱫᱮᱵ ᱠᱚ ᱚᱰᱚᱠ ᱮᱱᱟ, ᱚᱱᱠᱟᱱ ᱠᱟᱛᱷᱟ᱾ ᱟᱨ ᱱᱚᱝᱠᱟᱱᱟᱜ ᱠᱮᱥ ᱫᱚ ᱯᱨᱟᱭ ᱟᱹᱰᱤ ᱜᱟᱱ ᱴᱚᱞᱟ ᱯᱟᱲᱟ ᱨᱮᱜᱮ ᱛᱟᱦᱮᱸ ᱠᱟᱱᱟ᱾ ᱟᱨ ᱱᱤᱛᱚᱜ ᱩᱱᱠᱩ ᱠᱚ ᱥᱟᱞᱟᱜ ᱡᱩᱫᱤ ᱦᱚᱢ ᱜᱟᱞᱢᱟᱨᱟᱣᱟ, ᱚᱠᱚᱭ ᱦᱚᱸ ᱱᱚᱣᱟ ᱥᱚᱢᱟᱡᱽ ᱪᱮᱛᱟᱱ ᱨᱮ ᱵᱚᱦᱚᱜ ᱵᱟᱠᱚ ᱠᱷᱮᱲᱟᱭᱮᱫᱼᱟ᱾ ᱚᱱᱟ ᱫᱚ ᱵᱩᱡᱷᱟᱹᱣ ᱵᱩᱡᱷᱤ ᱵᱟᱠᱚ ᱵᱩᱡᱷᱟᱹᱣ ᱵᱩᱡᱷᱤᱭᱮᱫᱼᱟ᱾ ᱢᱮᱱᱫᱚ ᱡᱮ ᱡᱟᱦᱟᱨ ᱪᱷᱤᱛᱤ ᱵᱷᱤᱛᱤᱨ ᱨᱮᱜᱮ ᱠᱚ ᱛᱟᱦᱮᱸ ᱠᱟᱱᱟ᱾ ᱚᱠᱟᱨᱮ ᱢᱮᱱᱫᱚ ᱵᱟᱯᱞᱟ, ᱵᱷᱟᱸᱰᱟᱱ, ᱛᱮᱞᱦᱟᱱ, ᱜᱩᱡᱩᱜ ᱜᱩᱨᱩᱜ, ᱪᱷᱩᱛ ᱪᱷᱟᱹᱴᱭᱟᱹᱨ, ᱤᱱᱟᱹ ᱠᱚᱨᱮ ᱜᱮᱠᱚ ᱫᱩᱲᱩᱵᱚᱜ ᱠᱟᱱᱟ ᱟᱨ ᱠᱚ ᱜᱟᱞᱢᱟᱨᱟᱣ ᱠᱟᱱᱟ᱾ ᱟᱨ ᱮᱴᱟᱜ ᱡᱟᱭᱜᱟ ᱨᱮᱫᱚ ᱢᱟᱱᱮ ᱮᱴᱟᱜ, ᱢᱟᱱᱮ ᱟᱵᱚᱣᱟᱜ ᱥᱚᱢᱟᱡᱽ ᱵᱟᱠᱷᱨᱟ ᱛᱮ ᱡᱮ ᱜᱟᱞᱢᱟᱨᱟᱣ ᱵᱟᱠᱷᱨᱟ, ᱚᱱᱟ ᱵᱟᱠᱷᱨᱟ ᱠᱚᱨᱮ ᱦᱚᱸ ᱵᱟᱝ ᱠᱚ ᱡᱟᱣᱨᱟᱜ ᱠᱟᱱᱟ᱾ ᱡᱟᱦᱟᱸ ᱧᱮᱞᱚᱜ ᱠᱟᱱᱟ, ᱛᱮᱦᱮᱧ ᱡᱩᱫᱤ ᱚᱱᱟ ᱫᱩᱯᱲᱩᱵ ᱡᱩᱫᱤ ᱵᱟᱭ ᱦᱩᱭᱩᱜ ᱠᱟᱱᱟ, ᱥᱟᱹᱜᱟᱹᱭ ᱥᱚᱢᱯᱚᱨᱠᱚ ᱠᱚᱦᱚᱸ, ᱢᱟᱱᱮ ᱱᱤᱡᱚᱨ ᱵᱚᱝᱥᱚ ᱵᱷᱤᱛᱤᱨ ᱨᱮᱦᱚᱸ ᱥᱟᱹᱜᱟᱹᱭ ᱦᱚᱸ ᱜᱮ ᱵᱟᱝ ᱠᱚ ᱵᱟᱲᱟᱭᱟ ᱱᱤᱛᱚᱜ᱾ ᱡᱩᱫᱤ ᱡᱩᱫᱤ ᱦᱚᱸ ᱟᱠᱚ ᱠᱚᱨᱮᱱ ᱦᱚᱸ ᱡᱩᱫᱤ ᱵᱚᱝᱥᱚ ᱮᱴᱟᱜ ᱴᱚᱞᱟ ᱠᱚᱨᱮ ᱦᱚᱸ ᱡᱩᱫᱤ ᱠᱚ ᱥᱩᱨ ᱥᱟᱺᱜᱤᱧ ᱠᱚᱨᱮ ᱦᱚᱸᱠᱚ ᱛᱟᱦᱮᱸ ᱠᱟᱱᱟ, ᱩᱱᱠᱩ ᱠᱚ ᱵᱷᱤᱛᱤᱨ ᱨᱮᱦᱚᱸ ᱥᱟᱹᱜᱟᱹᱭ ᱨᱮᱱᱟᱜ ᱡᱮ ᱚᱠᱟ ᱥᱚᱢᱯᱚᱨᱠᱚ ᱛᱟᱠᱚ ᱛᱟᱦᱮᱱ ᱨᱮᱱᱟᱜ ᱠᱟᱛᱷᱟ, ᱚᱱᱟ ᱦᱚᱸ ᱵᱟᱭ ᱛᱟᱦᱮᱱ ᱠᱟᱱᱟ᱾ ᱢᱮᱱᱫᱚ ᱢᱚᱱᱮ ᱠᱚᱨᱚ ᱟᱹᱞᱤᱧ ᱫᱚ ᱥᱤᱝᱨᱟᱹᱭ ᱦᱮᱢᱵᱨᱚᱢ ᱠᱟᱱᱟᱞᱤᱧ, ᱟᱞᱮ ᱨᱮᱱ ᱯᱮᱲᱟ ᱢᱚᱱᱮ ᱠᱚᱨᱚ ᱟᱨ ᱮᱴᱟᱜ ᱮᱴᱟᱜ ᱡᱟᱭᱜᱟ ᱠᱚᱨᱮ ᱦᱚᱸ ᱡᱩᱫᱤ ᱠᱚ ᱛᱟᱦᱮᱸ ᱠᱟᱱᱟ, ᱟᱵᱚ ᱠᱚ ᱵᱷᱤᱛᱤᱨ ᱨᱮ ᱡᱩᱫᱤ ᱦᱤᱯᱤᱨᱤ ᱠᱚᱦᱚᱸ ᱡᱩᱫᱤ ᱵᱟᱭ ᱦᱩᱭᱩᱜᱚᱜᱼᱟ, ᱛᱟᱦᱚᱞᱮ ᱫᱚ ᱟᱵᱚ ᱯᱮᱲᱟ ᱵᱷᱤᱛᱤᱨ ᱨᱮᱦᱚᱸ ᱱᱚᱝᱠᱟ ᱢᱟᱱᱮ ᱮᱴᱟᱜ ᱮᱴᱟᱜ ᱥᱟᱹᱜᱟᱹᱭ ᱥᱚᱢᱯᱚᱨᱠᱚ ᱛᱮ ᱪᱟᱞᱟᱜ ᱠᱟᱱᱟ, ᱡᱟᱦᱟᱸ ᱠᱤ ᱛᱟᱭᱱᱚᱢ ᱛᱮ ᱵᱟᱲᱟᱭ ᱧᱟᱢ ᱠᱟᱛᱮ ᱚᱱᱟ ᱠᱚᱨᱮ ᱠᱷᱚᱱᱟᱜ ᱢᱮᱱᱫᱚ ᱵᱟᱯᱞᱟ ᱠᱚᱨᱮ ᱵᱟᱠᱷᱨᱟ ᱛᱮ ᱵᱟᱝᱠᱷᱟᱱ ᱵᱮᱥ ᱱᱟᱣᱟ ᱯᱮᱲᱟ ᱵᱟᱠᱷᱨᱟ ᱛᱮ ᱛᱚᱯᱚᱞᱚᱜ ᱨᱮᱱᱟᱜ ᱡᱚ ᱠᱚ ᱩᱭᱦᱟᱹᱨᱮᱫ ᱛᱟᱦᱮᱸᱫ, ᱚᱱᱟ ᱠᱚᱨᱮ ᱠᱷᱚᱱ ᱦᱚᱸ ᱥᱟᱦᱟᱜ ᱠᱟᱱᱟ᱾ ᱢᱮᱱᱫᱚ ᱯᱟᱹᱨᱤᱥ ᱯᱟᱹᱨᱤᱥ ᱵᱷᱤᱛᱤᱨ ᱨᱮᱦᱚᱸ ᱟᱠᱚ ᱵᱟᱠᱚ ᱨᱚᱯᱚᱲ ᱧᱟᱯᱟᱢ ᱫᱟᱲᱮᱭᱟᱜ ᱠᱟᱱᱟ᱾ ᱢᱮᱱᱫᱚ ᱛᱤᱱ ᱡᱚᱠᱷᱟᱜ ᱠᱚ ᱨᱚᱯᱚᱲᱚᱜ ᱠᱟᱱᱟ, ᱵᱟᱝ, ᱟᱵᱚᱣᱟᱜ ᱯᱟᱹᱨᱤᱥ ᱫᱚ ᱢᱤᱫ ᱜᱮᱭᱟ᱾ ᱟᱨ ᱚᱠᱟ ᱞᱮᱠᱟ ᱤᱫᱤ ᱠᱟᱛᱮ ᱡᱮᱢᱚᱱ ᱵᱟᱯᱞᱟ ᱠᱤ ᱯᱮᱲᱟᱜ ᱦᱩᱭᱩᱜ ᱞᱟᱹᱠᱛᱤ ᱠᱟᱱᱟ, ᱠᱤ ᱥᱟᱹᱜᱟᱹᱭ ᱪᱮᱫ ᱞᱮᱠᱟ ᱦᱩᱭᱩᱜ ᱨᱮᱱᱟᱜ ᱠᱟᱛᱷᱟ, ᱚᱱᱟ ᱦᱚᱸ ᱵᱟᱝ ᱠᱚ ᱵᱟᱲᱟᱭ ᱫᱟᱲᱮᱭᱟᱜ ᱠᱟᱱᱟ᱾ ᱢᱮᱱᱫᱚ ᱱᱚᱜᱼᱚᱭ ᱡᱮ ᱟᱵᱚᱣᱟᱜ ᱥᱮᱸᱜᱮᱞ ᱠᱟᱹᱢᱤ ᱦᱚᱨᱟ ᱞᱮᱠᱟᱛᱮ ᱡᱩᱫᱤ ᱪᱟᱸᱫᱚ ᱨᱮ ᱢᱤᱫ ᱫᱷᱟᱣ ᱠᱤ ᱵᱟᱨ ᱫᱷᱟᱣ ᱫᱩᱯᱲᱩᱵ ᱠᱚ ᱡᱩᱫᱤ ᱦᱩᱭ ᱞᱮᱱ, ᱥᱟᱹᱜᱟᱹᱭ ᱥᱚᱢᱯᱚᱨᱠᱚ ᱦᱚᱸᱠᱚ ᱵᱟᱲᱟᱭ ᱠᱮᱭᱟ, ᱟᱨ ᱥᱚᱢᱟᱡᱽ ᱵᱟᱠᱷᱨᱟ ᱛᱮ ᱪᱮᱫ ᱞᱮᱠᱟᱛᱮ ᱞᱟᱦᱟᱱᱛᱤ ᱦᱩᱭᱩᱜᱚᱜᱼᱟ, ᱥᱚᱢᱟᱡᱽ ᱵᱟᱧᱪᱟᱣ ᱪᱮᱫ ᱞᱮᱠᱟᱛᱮ, ᱚᱱᱟ ᱠᱚ ᱪᱮᱛᱟᱱ ᱨᱮᱦᱚᱸ ᱦᱩᱱᱟᱹᱝ ᱟᱠᱚᱣᱟᱜ ᱩᱭᱦᱟᱹᱨ ᱦᱩᱱᱟᱹᱝ ᱦᱮᱡ ᱠᱚᱜᱼᱟ ᱦᱩᱱᱟᱹᱝ᱾ ᱟᱫᱚ ᱱᱚᱜᱼᱚ ᱱᱟ ᱠᱚ ᱵᱟᱝ ᱠᱷᱟᱹᱛᱤᱨ ᱛᱮ ᱛᱮᱦᱮᱧ ᱦᱚᱸ ᱥᱚᱢᱟᱡᱽ ᱨᱮ ᱪᱮᱫ ᱦᱚᱸ ᱵᱟᱝ ᱠᱚ ᱵᱟᱲᱟᱭ ᱫᱟᱲᱮᱭᱟᱜ ᱠᱟᱱᱟ᱾ ᱡᱮ ᱟᱵᱚ ᱯᱟᱜᱽᱞᱟ ᱯᱟᱜᱽᱞᱤ ᱠᱚ ᱞᱮᱠᱟ ᱛᱮᱦᱮᱧ ᱫᱚ ᱥᱤᱵᱨᱟᱛᱨᱤ ᱠᱟᱱᱟ, ᱛᱮᱦᱮᱧ ᱫᱚ ᱜᱩᱰ ᱜᱩᱰ ᱠᱚ ᱪᱟᱞᱟᱣ ᱮᱱᱟ, ᱢᱤᱫ ᱧᱤᱫᱟᱹ ᱠᱚ ᱫᱩᱲᱩᱵ ᱠᱚᱜᱼᱟ᱾ ᱟᱫᱚ ᱱᱚᱜᱼᱚ ᱱᱟ ᱠᱟᱹᱢᱤ ᱦᱚᱨᱟ ᱠᱚ, ᱱᱚᱣᱟ ᱠᱚᱨᱮᱱ ᱫᱚ ᱫᱩᱥᱤᱫᱟᱨ ᱫᱚᱠᱚ ᱦᱩᱭᱩᱜ ᱠᱟᱱᱟ ᱱᱩᱠᱩ ᱢᱟᱹᱡᱷᱤ ᱯᱟᱨᱜᱟᱱᱟ ᱠᱚᱜᱮ᱾ ᱪᱮᱫᱟᱜ ᱪᱮ ᱟᱵᱚ ᱡᱩᱫᱤ ᱴᱚᱞᱟ ᱯᱟᱲᱟ ᱨᱮ ᱡᱩᱫᱤ ᱱᱚᱣᱟ ᱪᱟᱸᱫᱚ ᱯᱤᱪᱷᱤ ᱡᱩᱫᱤ ᱵᱚᱱ ᱜᱟᱞᱢᱟᱨᱟᱣ ᱠᱮᱭᱟ, ᱟᱵᱚ ᱥᱚᱢᱟᱡᱽ ᱨᱮᱱᱟᱜ ᱥᱩᱥᱟᱹᱨ ᱠᱟᱛᱷᱟ ᱵᱚᱱ ᱨᱚᱯᱚᱲ ᱠᱚᱜᱼᱟ ᱟᱨ ᱵᱚᱱ ᱵᱟᱲᱟᱭ ᱠᱮᱭᱟ᱾ ᱟᱨ ᱮᱴᱟᱜ ᱫᱷᱚᱨᱚᱢ ᱛᱮ ᱠᱤ ᱮᱴᱟᱜ ᱟᱹᱨᱤᱪᱟᱹᱞᱤ ᱛᱮ ᱵᱟᱵᱚᱱ ᱛᱚᱞ ᱠᱚᱜᱼᱟ᱾ ᱟᱨ ᱢᱩᱠᱷᱭᱚᱛᱚ ᱱᱚᱣᱟ ᱠᱚ ᱨᱮᱱᱟᱜ ᱫᱚ ᱫᱩᱥᱤᱫᱟᱨ ᱠᱚᱫᱚ ᱟᱵᱚ ᱟᱹᱛᱩ ᱫᱤᱥᱚᱢ ᱨᱮ ᱡᱟᱦᱟᱸᱭ ᱠᱚ ᱞᱟᱹᱭᱩᱜᱚᱜᱼᱟ, ᱟᱹᱰᱤ ᱥᱤᱠᱠᱷᱤᱛ ᱪᱟᱹᱠᱨᱤ ᱦᱚᱲ ᱠᱚ ᱮᱢᱟᱱ ᱠᱚ, ᱱᱩᱜᱼᱩ ᱱᱩᱠᱩ ᱠᱚ ᱥᱟᱶᱛᱮ ᱥᱟᱱᱟᱢ ᱦᱚᱲᱟᱜ ᱜᱮ ᱟᱹᱰᱤ ᱤᱢᱯᱚᱨᱴᱮᱱᱴ ᱠᱟᱱᱟ ᱱᱚᱣᱟ ᱠᱟᱛᱷᱟ ᱠᱚᱫᱚ᱾ ᱡᱩᱫᱤ ᱟᱨᱦᱚᱸ ᱢᱤᱫᱴᱟᱝ ᱥᱳᱥᱟᱞ ᱢᱤᱰᱤᱭᱟ ᱨᱮ ᱱᱚᱣᱟ ᱞᱤᱧ ᱧᱮᱞ ᱞᱮᱫ ᱛᱟᱦᱮᱸᱫ, ᱡᱮ ᱛᱮᱦᱮᱧ ᱩᱲᱤᱥᱥᱟ ᱨᱮᱱᱟᱜ ᱢᱚᱭᱩᱨᱵᱷᱚᱸᱡᱽ ᱵᱟᱝᱨᱤᱯᱩᱥᱤ ᱨᱮᱜᱮ ᱦᱟᱲᱟᱢ ᱵᱩᱲᱦᱤ ᱵᱟᱨ ᱦᱚᱲ ᱠᱚ ᱠᱩᱴᱟᱹᱢ ᱜᱚᱡ ᱠᱮᱫ ᱠᱤᱱᱟ᱾ ᱮᱱᱠᱷᱟᱱ ᱟᱵᱚ ᱮᱥᱴᱤ ᱜᱟᱛᱟᱠ ᱨᱮᱱ ᱜᱮ, ᱱᱟᱭᱤᱠ ᱜᱮ᱾ ᱟᱫᱚ ᱱᱚᱜᱼᱚ ᱱᱟ ᱠᱚ ᱛᱮᱦᱮᱧ ᱚᱱᱫᱷᱚ ᱵᱤᱥᱥᱟᱥ ᱵᱟᱝ ᱥᱟᱦᱟᱜ ᱨᱮᱱᱟᱜ ᱠᱟᱨᱚᱱ ᱫᱚ ᱦᱩᱭᱩᱜ ᱠᱟᱱᱟ, ᱴᱚᱞᱟ ᱯᱟᱲᱟ ᱨᱮ ᱡᱩᱫᱤ ᱜᱟᱞᱢᱟᱨᱟᱣ ᱦᱩᱭ ᱠᱚᱜᱼᱟ ᱱᱚᱣᱟ ᱚᱱᱫᱷᱚ ᱵᱤᱥᱥᱟᱥ ᱤᱫᱤ ᱠᱟᱛᱮ, ᱠᱷᱟᱱ ᱫᱚ ᱩᱱᱤ ᱢᱮᱰᱤᱠᱮᱞ ᱨᱩᱣᱟᱹᱜ ᱦᱟᱹᱥᱩᱜ ᱦᱚᱲ ᱦᱚᱸ ᱢᱮᱰᱤᱠᱮᱞ ᱪᱟᱞᱟᱣ ᱠᱚᱜᱼᱟᱭ ᱟᱨ ᱡᱟᱱ ᱯᱟᱸᱡᱟᱱ ᱰᱟᱹᱱ ᱵᱷᱩᱛ ᱯᱟᱱᱛᱮ ᱦᱚᱸ ᱵᱟᱠᱚ ᱪᱟᱞᱟᱣ ᱠᱚᱜᱼᱟ ᱦᱩᱱᱟᱹᱝ᱾ ᱛᱮᱦᱮᱧ ᱱᱚᱣᱟ ᱜᱟᱞᱢᱟᱨᱟᱣ ᱵᱟᱝ ᱠᱷᱟᱹᱛᱤᱨ ᱛᱮ ᱛᱮᱦᱮᱧ ᱥᱚᱢᱟᱡᱽ ᱨᱮ ᱟᱹᱰᱤ ᱜᱟᱱ ᱱᱚᱝᱠᱟ ᱜᱷᱚᱴᱚᱱᱟ ᱦᱩᱭᱩᱜ ᱠᱟᱱᱟ, ᱯᱟᱠᱷᱟᱯᱟᱠᱷᱤ ᱢᱚᱭᱩᱨᱵᱷᱚᱸᱡᱽ ᱨᱮ, ᱟᱨᱦᱚᱸ ᱟᱭᱢᱟ ᱡᱟᱭᱜᱟ ᱠᱚᱨᱮ ᱦᱩᱭ ᱟᱠᱟᱱᱟ᱾ ᱫᱤᱱ ᱦᱚᱞ ᱠᱟᱞᱚᱢ ᱨᱮᱱᱟᱜ ᱯᱮᱯᱚᱨ ᱠᱟᱛᱷᱟ, ᱯᱟᱠᱷᱟᱯᱟᱠᱷᱤ 355 ᱡᱚᱱ ᱦᱚᱲ ᱠᱩᱴᱟᱹᱢ ᱜᱚᱡ ᱟᱠᱟᱫ ᱠᱚᱣᱟ ᱠᱚ ᱰᱟᱹᱱ ᱠᱷᱟᱹᱛᱤᱨ ᱛᱮ᱾ ᱟᱨ ᱡᱟᱭᱦᱳᱠ, ᱛᱮᱦᱮᱧ ᱫᱷᱚᱨᱠᱩᱴᱤᱭᱟᱹ ᱨᱮ ᱡᱮᱢᱚᱱ ᱡᱟᱦᱟᱸ ᱫᱟᱜ ᱛᱮ ᱵᱷᱟᱸᱰᱟᱱ ᱠᱟᱹᱢᱤ ᱦᱚᱨᱟ ᱦᱩᱭᱱᱟ, ᱱᱚᱣᱟ ᱠᱚᱦᱚᱸ ᱟᱹᱰᱤ ᱜᱟᱱ ᱠᱷᱚᱵᱚᱨ ᱠᱟᱜᱚᱡᱽ ᱨᱮ ᱚᱰᱚᱠ ᱟᱠᱟᱱᱟ᱾ ᱟᱨ ᱩᱱᱠᱩ ᱱᱤᱛ ᱫᱚ ᱵᱚᱛᱚᱨ ᱠᱚᱛᱮ ᱟᱫᱚ ᱱᱚᱣᱟ ᱢᱟᱱᱮ ᱥᱮᱸᱜᱮᱞ ᱠᱟᱹᱢᱤ ᱠᱚ ᱩᱱᱠᱩ ᱡᱟᱦᱟᱸ ᱠᱚ ᱟᱸᱡᱚᱢ ᱟᱠᱟᱫᱼᱟ, ᱚᱱᱟ ᱠᱚ ᱨᱮᱱᱟᱜ ᱚᱨᱥᱚᱝ ᱠᱷᱟᱹᱛᱤᱨ ᱛᱮ ᱱᱚᱣᱟ ᱪᱟᱞᱟᱣᱮᱱ ᱥᱩᱨ ᱫᱤᱱ ᱨᱮᱜᱮ ᱢᱤᱫᱴᱟᱝ ᱠᱚᱲᱟ ᱠᱩᱲᱤ, ᱢᱮᱱᱫᱚ ᱢᱤᱫᱴᱟᱝ ᱠᱷᱨᱤᱥᱴᱟᱱ ᱠᱚᱲᱟ, ᱵᱟᱝ, ᱠᱷᱨᱤᱥᱴᱟᱱ ᱠᱩᱲᱤ ᱟᱨ ᱥᱟᱨᱱᱟ ᱠᱚᱲᱟ ᱤᱫᱤ ᱠᱟᱛᱮ ᱠᱤᱱ ᱧᱟᱯᱟᱢ ᱞᱮᱱᱟ ᱛᱟᱦᱮᱸᱫ᱾ ᱡᱮᱢᱚᱱ ᱩᱱᱠᱤᱱ ᱦᱚᱸ ᱵᱟᱝᱠᱚ ᱰᱟᱸᱰᱚᱢ ᱫᱟᱲᱮᱭᱟᱫ ᱠᱤᱱᱟ, ᱡᱟᱦᱟᱸ ᱠᱤ ᱡᱟᱦᱟᱸ ᱡᱟᱣᱨᱟ ᱞᱮᱱᱟ ᱠᱚ ᱛᱟᱦᱮᱸᱫ, ᱡᱟᱦᱟᱸ ᱜᱮ ᱯᱩᱨᱟᱹ ᱪᱩᱯᱪᱟᱯ ᱠᱚ ᱧᱤᱨ ᱪᱟᱵᱟᱭᱮᱱᱟ ᱟᱨ ᱯᱩᱨᱟᱹ ᱥᱤᱢᱯᱩᱞ ᱛᱮᱜᱮ ᱟᱹᱠᱤᱱᱟᱜ ᱵᱟᱯᱞᱟ ᱠᱚᱫᱚ ᱟᱠᱚ ᱪᱮᱫ ᱞᱮᱠᱟ ᱦᱩᱭᱩᱜ ᱨᱮᱱᱟᱜ ᱠᱟᱛᱷᱟ ᱚᱱᱠᱟ ᱜᱮ ᱵᱟᱯᱞᱟ ᱠᱚᱦᱚᱸ ᱦᱩᱭᱮᱱ ᱜᱮᱭᱟ᱾ ᱟᱫᱚ ᱱᱚᱜᱼᱚᱭ ᱡᱮ ᱟᱵᱚᱣᱟᱜ ᱥᱮᱸᱜᱮᱞ ᱠᱟᱹᱢᱤ ᱦᱚᱨᱟ ᱡᱩᱫᱤ ᱟᱨᱦᱚᱸ ᱵᱚᱱ ᱵᱚᱲᱦᱟᱣ ᱤᱫᱤᱭᱟ, ᱛᱟᱦᱚᱞᱮ ᱱᱩᱠᱩ ᱟᱫᱚ ᱱᱚᱜᱼᱚ ᱱᱟ ᱡᱮᱢᱚᱱ ᱰᱟᱸᱰᱚᱢ ᱠᱟᱛᱷᱟ ᱟᱫᱚ ᱴᱳᱴᱟᱞᱤ ᱜᱮ ᱟᱫᱚ ᱵᱟᱭ ᱨᱟᱠᱟᱵ ᱩᱛᱟᱹᱨᱚᱜᱼᱟ᱾ ᱟᱫᱚ ᱡᱟᱭᱦᱳᱠ, ᱟᱵᱚ ᱯᱟᱦᱴᱟ ᱠᱷᱚᱱ ᱦᱚᱸ ᱥᱮᱸᱜᱮᱞ ᱴᱤᱢ ᱞᱮᱠᱟᱛᱮ ᱱᱤᱛᱚᱜ ᱯᱟᱠᱟᱯᱟᱠᱤ 20-21 ᱡᱚᱱ ᱞᱟᱝ ᱦᱩᱭ ᱠᱮᱫ ᱠᱚᱣᱟ ᱱᱚᱣᱟ ᱟᱵᱚ ᱴᱤᱢ ᱵᱟᱠᱷᱨᱟ ᱛᱮ᱾ ᱟᱨ ᱱᱚᱣᱟ ᱠᱚ ᱪᱮᱛᱟᱱ ᱨᱮᱦᱚᱸ ᱟᱹᱰᱤ ᱜᱟᱱ ᱛᱚᱨᱡᱚᱢᱟ ᱪᱟᱞᱟᱜ ᱠᱟᱱᱟ᱾ ᱡᱟᱭᱦᱳᱠ, ᱩᱱᱠᱩ ᱯᱟᱦᱴᱟ ᱠᱷᱚᱱ ᱦᱚᱸ ᱟᱹᱰᱤ ᱜᱟᱱ ᱥᱟᱨᱦᱟᱣ ᱠᱟᱛᱷᱟ ᱠᱚ ᱞᱟᱹᱭ ᱠᱟᱜᱼᱟ ᱟᱨ ᱟᱠᱚ ᱦᱚᱸᱠᱚ ᱪᱷᱩᱴᱟᱹᱜᱼᱟ ᱢᱮᱱᱛᱮ ᱱᱚᱝᱠᱟ ᱠᱷᱚᱵᱚᱨ ᱵᱟᱰᱟᱭ ᱠᱟᱱᱟ᱾ ᱟᱫᱚ ᱱᱚᱜᱼᱚᱭ ᱟᱵᱚ ᱵᱚᱱ ᱪᱷᱩᱴᱟᱹᱣ ᱟᱠᱟᱱᱟ, ᱱᱚᱣᱟ ᱪᱷᱩᱴᱟᱹᱣ ᱠᱚᱨᱮ ᱠᱷᱚᱱᱟᱜ ᱱᱚᱝᱠᱟ ᱟᱭᱢᱟ ᱠᱟᱛᱷᱟ ᱦᱚᱸ ᱵᱟᱰᱟᱭ ᱠᱟᱱᱟ᱾ ᱡᱟᱭᱦᱳᱠ, ᱟᱨᱦᱚᱸ ᱴᱤᱢ ᱵᱚᱱ ᱵᱟᱲᱦᱟᱣ ᱠᱚᱣᱟ ᱢᱮᱱᱛᱮ ᱟᱹᱞᱤᱧᱟᱜ ᱵᱷᱟᱹᱜᱤ ᱞᱮᱠᱟ ᱩᱭᱦᱟᱹᱨ, ᱢᱟᱱᱮ ᱵᱤᱥᱥᱟᱥ ᱞᱤᱧ ᱫᱚᱦᱚᱭᱮᱫᱼᱟ᱾ ᱟᱨ ᱵᱤᱥᱛᱤ ᱫᱚ ᱟᱫᱚ ᱵᱟᱹᱞᱤᱧ ᱞᱟᱹᱭᱮᱫᱼᱟ, ᱱᱤᱭᱟᱹ ᱠᱚ ᱠᱟᱛᱷᱟ ᱠᱚᱜᱮ ᱴᱤᱢ ᱟᱨᱦᱚᱸ ᱪᱮᱫ ᱞᱮᱠᱟᱛᱮ ᱥᱟᱸᱜᱮ ᱛᱮᱵᱚᱱ ᱥᱟᱸᱜᱮ ᱠᱚᱣᱟ, ᱚᱱᱟ ᱠᱚᱜᱮ ᱥᱟᱱᱟᱢ ᱠᱚᱴᱷᱮᱱ ᱱᱮᱦᱚᱨ ᱟᱨ ᱡᱚᱦᱟᱨ ᱛᱟᱦᱮᱱ ᱠᱟᱱᱟ᱾ ᱪᱷᱩᱴᱟᱹᱣ ᱞᱮᱱᱠᱷᱟᱱ ᱜᱮ ᱱᱚᱝᱠᱟ ᱴᱤᱢ ᱡᱟᱹᱨᱩᱲ ᱵᱚᱱ ᱵᱟᱲᱦᱟᱣ ᱫᱟᱲᱮᱭᱟᱠᱚᱣᱟ᱾ ᱟᱨ ᱟᱵᱚ ᱯᱟᱦᱴᱟ ᱠᱷᱚᱱ ᱱᱮᱦᱚᱨ, ᱜᱚᱢᱠᱮ ᱛᱤᱠᱤᱱᱟᱜ ᱠᱩᱨᱩᱢᱩᱴᱩ ᱫᱚ ᱛᱮᱦᱮᱧ ᱡᱮᱦᱚᱸ ᱥᱟᱱᱛᱟᱲᱤ ᱵᱷᱟᱥᱟ ᱚᱥᱴᱚᱢ ᱚᱱᱩᱪᱷᱮᱫ ᱨᱮ ᱥᱤᱠᱨᱤᱛᱤ ᱦᱩᱭ ᱫᱟᱲᱮᱭᱟᱜᱼᱟ᱾ ᱟᱨ ᱚᱱᱟ ᱞᱮᱠᱟᱛᱮ ᱟᱵᱚ ᱦᱚᱸ ᱥᱟᱱᱛᱟᱲᱤ ᱚᱞ ᱪᱤᱠᱤ ᱪᱮᱫ ᱞᱮᱠᱟ ᱛᱮᱵᱚᱱ ᱪᱮᱫᱚᱜᱚᱜᱼᱟ ᱥᱟᱱᱟᱢ ᱠᱚ, ᱱᱚᱣᱟ ᱠᱟᱹᱢᱤ ᱦᱚᱨᱟ ᱦᱚᱸ ᱟᱵᱚ ᱥᱟᱶᱛᱮ ᱵᱚᱱ ᱤᱫᱤ ᱛᱚᱨᱟ ᱞᱮᱠᱷᱟᱱ ᱫᱚ ᱟᱹᱰᱤ ᱱᱟᱯᱟᱭᱚᱜᱼᱟ᱾ ᱟᱫᱚ ᱢᱟ ᱱᱤᱱᱟᱹᱝ ᱞᱟᱹᱭ ᱠᱟᱛᱮ ᱜᱮ ᱥᱟᱱᱟᱢ ᱠᱚᱜᱮ ᱫᱚᱦᱲᱟ ᱛᱮ ᱫᱩᱞᱟᱹᱲ ᱡᱚᱦᱟᱨ ᱢᱮᱱ ᱠᱟᱛᱮ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱜᱚᱢᱠᱮ ᱛᱤᱠᱤᱱᱟᱜ ᱚᱱᱟ ᱵᱩᱜᱤ ᱵᱟᱹᱲᱤᱡ ᱠᱟᱛᱷᱟ ᱦᱚᱸᱵᱚᱱ ᱵᱟᱰᱟᱭ ᱞᱮᱠᱷᱟᱱ, ᱞᱟᱹᱭ ᱥᱚᱫᱚᱨ ᱞᱮᱠᱷᱟᱱ ᱵᱤᱱ ᱟᱹᱰᱤ ᱱᱟᱯᱟᱭ ᱠᱚᱜᱼᱟ᱾ ᱢᱟ ᱜᱚᱢᱠᱮ, ᱡᱚᱦᱟᱨ ᱜᱮ᱾ ᱥᱤᱝᱨᱟᱹᱭ ᱦᱮᱢᱵᱨᱚᱢ ᱜᱚᱢᱠᱮ, ᱟᱢᱟᱜ ᱠᱟᱛᱷᱟ ᱟᱸᱡᱚᱢᱮᱱᱟ ᱵᱮᱥ ᱜᱮ, ᱟᱹᱰᱤ ᱟᱹᱰᱤ ᱥᱟᱨᱦᱟᱣ᱾ ᱥᱟᱹᱨᱤᱜᱮ ᱛᱮᱦᱮᱧ ᱟᱵᱚ ᱡᱟᱦᱟᱸ ᱠᱚᱨᱮ ᱱᱤᱛ ᱱᱚᱜᱼᱚᱭ ᱡᱮ ᱵᱷᱟᱸᱰᱟᱱ ᱠᱟᱹᱢᱤ ᱵᱚ ᱦᱩᱭ ᱦᱚᱪᱚᱭᱟ, ᱵᱷᱟᱸᱰᱟᱱ ᱦᱩᱭᱩᱜ, ᱵᱟᱯᱞᱟ ᱦᱩᱭᱩᱜ, ᱪᱷᱩᱛ ᱪᱷᱟᱹᱴᱭᱟᱹᱨ ᱦᱩᱭᱩᱜ, ᱟᱵᱚᱣᱟᱜ ᱥᱚᱢᱟᱡᱽ ᱵᱚᱫᱚᱞ ᱨᱮᱭᱟᱜ ᱟᱹᱰᱤ ᱵᱚ ᱠᱩᱨᱩᱢᱩᱴᱩ ᱠᱟᱱᱟ᱾ ᱢᱟᱨᱮ ᱩᱭᱦᱟᱹᱨ ᱢᱟᱱᱮ ᱵᱟᱹᱲᱤᱡᱟᱜ, ᱨᱩᱢᱩᱜ ᱵᱩᱞᱩᱜ, ᱰᱟᱹᱱ ᱰᱟᱸᱰᱚᱢ ᱞᱮᱠᱟᱱᱟᱜ ᱠᱟᱹᱢᱤ ᱟᱵᱚ ᱥᱟᱦᱟ ᱨᱮᱭᱟᱜ ᱵᱚ ᱠᱩᱨᱩᱢᱩᱴᱩ ᱟᱠᱟᱫᱼᱟ᱾ ᱟᱨ ᱩᱱᱫᱤᱱ ᱫᱚ ᱱᱚᱣᱟ ᱠᱟᱛᱷᱟ ᱫᱚ ᱚᱠᱚᱭ ᱦᱚᱸ ᱵᱟᱠᱚ ᱵᱤᱪᱟᱹᱨ ᱟᱠᱟᱫ ᱛᱟᱦᱮᱱᱟ᱾ ᱟᱵᱚᱨᱮᱱ ᱡᱤᱣᱮᱫ ᱵᱚᱸᱜᱟ ᱦᱮᱡ ᱞᱮᱱᱟ᱾ ᱢᱮᱱᱠᱷᱟᱱ ᱱᱤᱛ ᱥᱚᱢᱟᱡᱽ ᱨᱮᱱ ᱦᱚᱲ ᱜᱟᱹᱦᱤᱨ ᱵᱤᱪᱟᱹᱨ ᱠᱟᱛᱮ ᱱᱚᱣᱟ ᱠᱚ ᱟᱠᱚ ᱦᱚᱸ ᱠᱟᱹᱢᱤ ᱨᱮᱭᱟᱜ ᱠᱚ ᱠᱩᱨᱩᱢᱩᱴᱩᱭᱟ᱾ ᱥᱟᱹᱨᱤᱜᱮ ᱛᱮᱦᱮᱧ ᱡᱩᱫᱤ ᱟᱵᱚ ᱥᱚᱢᱟᱡᱽ ᱠᱷᱚᱱᱟᱜ ᱱᱚᱣᱟ ᱦᱟᱺᱰᱤ ᱯᱟᱹᱣᱨᱟᱹ ᱡᱩᱫᱤ ᱵᱟᱵᱚ ᱥᱟᱦᱟᱭᱟ, ᱛᱟᱦᱞᱮ ᱥᱚᱢᱟᱡᱽ ᱛᱤᱥ ᱨᱮᱦᱚᱸ ᱵᱟᱭ ᱞᱟᱦᱟ ᱫᱟᱲᱮᱭᱟᱜᱼᱟ᱾ ᱟᱨ ᱱᱩᱠᱩ ᱵᱚᱝᱥᱚᱵᱟᱫᱤ ᱢᱟᱹᱡᱷᱤ ᱠᱚ ᱡᱟᱦᱟᱸᱭ ᱢᱮᱱᱟᱜ ᱠᱚᱣᱟ, ᱱᱩᱠᱩ ᱦᱚᱸ ᱵᱚᱫᱚᱞ ᱡᱩᱫᱤ ᱵᱟᱵᱚ ᱠᱚᱨᱟᱣ ᱠᱚᱣᱟ, ᱱᱩᱠᱩᱣᱟᱜ ᱵᱚᱦᱚᱜ ᱠᱷᱚᱱᱟᱜ ᱵᱤᱪᱟᱹᱨ ᱵᱟᱭ ᱪᱟᱵᱟᱜ ᱛᱟᱠᱚᱣᱟ, ᱵᱟᱭ ᱥᱩᱫᱷᱟᱹᱨᱚᱜᱼᱟ ᱠᱚ᱾ ᱚᱱᱟ ᱞᱮᱠᱟᱛᱮ ᱟᱵᱚ ᱡᱟᱦᱟᱸ ᱠᱟᱹᱢᱤ ᱦᱚᱨᱟ ᱵᱚ ᱪᱷᱩᱴᱟᱹᱣ ᱟᱠᱟᱱᱟ, ᱵᱮᱥ ᱜᱮ ᱦᱩᱭᱩᱜ ᱠᱟᱱᱟ, ᱫᱟᱨᱟᱭ ᱠᱟᱱ ᱫᱤᱱ ᱨᱮ ᱵᱮᱥ ᱦᱩᱭᱩᱜᱼᱟ᱾ ᱟᱨ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱱᱚᱣᱟ ᱵᱚᱫᱚᱞᱚᱜ ᱜᱮᱭᱟ᱾ ᱱᱤᱭᱟᱹ ᱟᱥ ᱠᱟᱛᱮ ᱟᱵᱚ ᱵᱚ ᱪᱟᱞᱟᱜᱼᱟ᱾ ᱚᱱᱟ ᱞᱮᱠᱟᱛᱮ ᱡᱟᱭᱜᱟ ᱡᱟᱭᱜᱟ ᱟᱵᱚᱣᱟᱜ ᱢᱤᱴᱤᱝ ᱪᱟᱞᱟᱜ ᱠᱟᱱ ᱜᱮᱭᱟ᱾ ᱵᱟᱝᱜᱟᱞ ᱨᱮᱫᱚ ᱦᱟᱸᱜ ᱯᱩᱨᱟᱹ ᱡᱮᱞᱟ ᱣᱟᱭᱤᱡ ᱨᱟᱣᱩᱱᱰᱤᱝ ᱪᱟᱞᱟᱜ ᱠᱟᱱᱟ᱾ 12 ᱛᱟᱹᱨᱤᱠᱷ ᱠᱷᱚᱱᱟᱜ, ᱯᱷᱮᱵᱽᱨᱩᱣᱟᱨᱤ 12 ᱛᱟᱹᱨᱤᱠᱷ ᱠᱷᱚᱱᱟᱜ ᱮᱛᱚᱦᱚᱵ ᱞᱮᱱᱟ᱾ ᱞᱮᱛᱟᱲ ᱜᱮ ᱠᱚᱢ ᱵᱮᱥᱤ ᱫᱚ ᱪᱟᱹᱞᱩ ᱦᱮᱡ ᱮᱱᱟ᱾ ᱟᱨ ᱱᱚᱣᱟ ᱨᱮ ᱟᱹᱰᱤ ᱥᱟᱨᱦᱟᱣ ᱠᱟᱹᱱᱟᱹᱧ ᱞᱚᱠᱷᱢᱚᱱ ᱠᱤᱥᱠᱩ, ᱠᱟᱨᱚᱱ ᱱᱩᱭ ᱫᱚ ᱯᱨᱚᱛᱛᱮᱠᱴᱤ ᱯᱨᱳᱜᱨᱟᱢ ᱨᱮ ᱩᱱᱤ ᱮᱴᱮᱱᱰ ᱮ ᱛᱟᱦᱮᱸ ᱠᱟᱱᱟ, ᱢᱤᱴᱤᱝ ᱠᱟᱜᱼᱟᱭ᱾ ᱜᱟᱯᱟ ᱠᱷᱚᱱᱟᱜ ᱫᱚ 27 ᱛᱟᱹᱨᱤᱠᱷ ᱯᱩᱨᱩᱞᱤᱭᱟᱹ ᱡᱳᱱ ᱨᱮ ᱮᱛᱚᱦᱚᱵᱚᱜ ᱠᱟᱱᱟ᱾ ᱜᱟᱯᱟ ᱫᱚ ᱯᱩᱨᱩᱞᱤᱭᱟᱹ ᱡᱳᱱ ᱨᱮᱭᱟᱜ ᱢᱮᱫᱽᱱᱤᱯᱩᱨ ᱵᱞᱚᱠ ᱡᱮᱞᱟ ᱪᱚᱱᱫᱨᱚᱠᱳᱱᱟ ᱨᱮ ᱦᱩᱭᱩᱜᱼᱟ᱾ 28 ᱛᱟᱹᱨᱤᱠᱷ ᱫᱚ ᱡᱷᱟᱲᱜᱨᱟᱢ ᱡᱮᱞᱟ ᱨᱮᱭᱟᱜ ᱜᱳᱯᱤᱵᱚᱞᱞᱚᱵᱷᱯᱩᱨ ᱵᱞᱚᱠ ᱨᱮ ᱦᱩᱭᱩᱜᱼᱟ᱾ 1 ᱛᱟᱹᱨᱤᱠᱷ ᱫᱚ ᱵᱟᱸᱠᱩᱲᱟ ᱡᱮᱞᱟ ᱨᱮᱭᱟᱜ ᱛᱟᱞᱰᱟᱝᱨᱟ, ᱟᱨ 2 ᱛᱟᱹᱨᱤᱠᱷ ᱫᱚ ᱯᱩᱨᱩᱞᱤᱭᱟᱹ ᱡᱮᱞᱟ ᱨᱮᱭᱟᱜ ᱠᱟᱱᱴᱟᱰᱤ᱾ ᱱᱚᱣᱟ ᱥᱟᱯᱲᱟᱣ ᱟᱠᱟᱱᱟ᱾ ᱱᱚᱣᱟ ᱠᱟᱹᱢᱤ ᱠᱟᱹᱢᱤ ᱛᱮᱜᱮ ᱟᱵᱚᱨᱮᱱ ᱠᱟᱹᱢᱤᱭᱟᱹ ᱠᱚ ᱪᱮᱫ ᱞᱮᱠᱟ ᱠᱚ ᱥᱮᱴᱮᱨᱚᱜ ᱠᱟᱱᱟ, ᱩᱱᱠᱩ ᱟᱵᱟᱨ ᱫᱚᱥᱟᱨ ᱪᱟᱸᱫᱚ ᱞᱟᱹᱜᱤᱫ ᱛᱮ ᱢᱤᱫᱴᱮᱡ ᱡᱤᱢᱟᱹ ᱮᱢᱟ ᱠᱚ ᱦᱩᱭᱩᱜᱼᱟ, ᱡᱮ ᱟᱵᱚᱣᱟᱜ ᱥᱚᱢᱟᱡᱽ ᱵᱚᱫᱚᱞ ᱞᱟᱹᱜᱤᱫ ᱡᱟᱦᱟᱸ ᱟᱵᱚ ᱱᱟᱨᱟ ᱵᱚ ᱮᱢ ᱟᱠᱟᱫᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱨ 2025 ᱨᱮ ᱡᱟᱦᱟᱸ ᱡᱚᱱᱚᱜᱚᱱᱚᱱᱟ ᱥᱚᱨᱠᱟᱨ ᱯᱟᱦᱴᱟ, ᱵᱷᱟᱨᱚᱛ ᱥᱚᱨᱠᱟᱨ ᱯᱟᱦᱴᱟ ᱥᱮᱫ ᱠᱷᱚᱱᱟᱜ ᱡᱟᱦᱟᱸᱭ ᱦᱩᱭ ᱦᱚᱪᱚᱭᱮᱭᱟ, ᱚᱱᱟ ᱯᱩᱨᱟᱹ ᱯᱨᱚᱪᱟᱨ ᱵᱚ ᱪᱟᱞᱟᱣᱟ, ᱡᱮ ᱱᱚᱣᱟ ᱡᱚᱱᱚᱜᱚᱱᱚᱱᱟ ᱨᱮ ᱥᱟᱸᱜᱮ ᱠᱮ ᱥᱟᱸᱜᱮ ᱥᱟᱨᱱᱟ ᱫᱷᱚᱨᱚᱢ ᱚᱞ ᱠᱟᱛᱮᱫ ᱟᱵᱚ ᱢᱤᱫᱴᱮᱡ ᱢᱮᱡᱚᱨ ᱯᱟᱨᱥᱮᱱ ᱟᱵᱚ ᱵᱚ ᱫᱮᱠᱷᱟᱣᱟ᱾ ᱟᱫᱚ ᱢᱟ ᱱᱚᱣᱟ ᱞᱟᱹᱜᱤᱫ ᱛᱮ ᱥᱟᱱᱟᱢ ᱦᱚᱲ ᱮᱞᱟᱨᱴ ᱵᱚ ᱛᱟᱦᱮᱱ ᱢᱟ, ᱠᱚᱢ ᱵᱮᱥᱤ ᱵᱚ ᱦᱩᱭ ᱦᱚᱪᱚᱭ ᱢᱟ᱾ ᱮᱴᱟᱜ ᱯᱚᱱᱚᱛ ᱠᱚᱨᱮ ᱦᱚᱸ ᱱᱚᱝᱠᱟ ᱜᱮ ᱟᱵᱚᱣᱟᱜ ᱠᱟᱹᱢᱤ ᱦᱚᱨᱟ ᱞᱟᱦᱟ ᱪᱟᱞᱟᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱫᱚ ᱚᱱᱠᱟ ᱜᱮ ᱢᱟ ᱟᱯᱮ ᱠᱚᱦᱚᱸ ᱱᱚᱣᱟ ᱵᱤᱪᱟᱹᱨ ᱥᱟᱢᱟᱝ ᱤᱫᱤ ᱛᱟᱵᱚᱱ ᱯᱮ᱾ ᱛᱚ ᱜᱚᱱᱮᱥ, ᱟᱸᱡᱚᱢᱚᱜ ᱠᱟᱱᱟ? ᱜᱚᱱᱮᱥ ᱪᱚᱱᱫᱨᱚ ᱢᱩᱨᱢᱩ᱾ ᱜᱚᱱᱮᱥ ᱪᱚᱱᱫᱨᱚ ᱢᱩᱨᱢᱩ, ᱟᱸᱡᱚᱢᱚᱜ ᱠᱟᱱᱟ? ᱜᱚᱢᱠᱮ, ᱨᱚᱲ ᱫᱚ ᱟᱸᱡᱚᱢᱚᱜ ᱠᱟᱱ ᱛᱟᱵᱮᱱᱟ ᱟᱹᱰᱤ ᱵᱮᱥ᱾ ᱟᱪᱪᱷᱟ, ᱛᱚ ᱚᱠᱟ ᱞᱮᱠᱟ? ᱟᱪᱪᱷᱟ, ᱴᱷᱤᱠ ᱜᱮᱭᱟ, ᱦᱮᱸ᱾ ᱟᱸᱡᱚᱢᱚᱜ ᱠᱟᱱᱟ ᱜᱚᱢᱠᱮ᱾ ᱟᱫᱚ ᱴᱷᱤᱠ ᱜᱮᱭᱟ, ᱤᱧᱟᱹᱜ ᱨᱤᱯᱳᱨᱴ ᱞᱮᱠᱟ ᱛᱮᱫᱚ ᱱᱤᱭᱟᱹ ᱜᱮ, ᱡᱮ ᱱᱚᱜᱼᱚᱭ ᱟᱵᱚ ᱡᱟᱦᱟᱸ ᱟᱵᱚᱭᱤᱡ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱟᱫᱚ ᱱᱚᱜᱼᱚᱭ ᱢᱤᱫ ᱥᱚᱯᱛᱟ ᱠᱷᱚᱱ ᱴᱟᱴᱟ TMH hospital ᱨᱮᱠᱤᱱ ᱛᱟᱦᱮᱸ ᱠᱟᱱᱟ ᱟᱨ ᱨᱩᱣᱟᱹ ᱦᱟᱹᱥᱩ ᱨᱮ᱾ ᱟᱫᱚ ᱚᱱᱟ ᱞᱮᱠᱟᱛᱮ ᱛᱮᱦᱮᱧ ᱫᱚ ᱱᱚᱜᱼᱚᱭ ᱚᱸᱰᱮ ᱠᱷᱚᱱ ᱠᱚ ᱪᱷᱩᱴᱤ ᱠᱮᱫ ᱠᱤᱱᱟ ᱟᱨ ᱠᱟᱫᱢᱟ ᱚᱲᱟᱜ ᱛᱮᱠᱤᱱ ᱪᱟᱞᱟᱣ ᱮᱱᱟ᱾ ᱟᱫᱚ ᱚᱱᱟ ᱞᱮᱠᱟᱛᱮ ᱱᱤᱛᱚᱜ ᱫᱚ ᱟᱹᱰᱤ ᱵᱮᱥ, ᱡᱮᱛᱮ ᱦᱚᱲ ᱠᱚᱣᱟᱜ ᱫᱟᱭᱟ ᱫᱟᱲᱮ ᱛᱮ᱾ ᱟᱫᱚ ᱚᱱᱟ ᱞᱮᱠᱟᱛᱮ ᱟᱨᱦᱚᱸ ᱱᱤᱛᱚᱜ ᱫᱚ ᱡᱟᱣ ᱞᱮᱠᱟᱜᱮ, ᱢᱟᱱᱮ, ᱠᱤᱱ ᱴᱷᱤᱠᱮᱱ ᱜᱮᱭᱟ᱾ ᱟᱫᱚ ᱮᱱ ᱨᱮᱦᱚᱸ ᱱᱤᱛᱚᱜ ᱫᱚ ᱢᱟᱱᱮ ᱨᱟᱱ ᱫᱚ ᱡᱚᱢ ᱪᱟᱞᱟᱜ ᱠᱟᱱ ᱜᱮᱭᱟ, ᱟᱨ ᱚᱲᱟᱜ ᱠᱷᱚᱱ ᱜᱮ ᱨᱟᱱ ᱡᱚᱢ ᱠᱚ᱾ ᱛᱚ ᱟᱵᱚ ᱡᱟᱦᱟᱸ ᱞᱮᱠᱟ ᱦᱚᱞᱟ ᱦᱚᱸ ᱜᱟᱯᱟᱞᱢᱟᱨᱟᱣ ᱮᱱᱟ, ᱟᱨ ᱱᱚᱣᱟ ᱨᱮ ᱟᱹᱠᱤᱱ ᱱᱚᱜᱼᱚᱭ ᱮᱠ ᱥᱚᱯᱛᱟ ᱠᱷᱚᱱ ᱡᱟᱦᱟᱸ 20 ᱯᱷᱮᱵᱽᱨᱩᱣᱟᱨᱤ ᱠᱷᱚᱱ ᱠᱤᱱ ᱛᱟᱦᱮᱸ ᱠᱟᱱᱟ, ᱟᱫᱚ ᱚᱱᱟ ᱞᱮᱠᱟᱛᱮ ᱟᱹᱰᱤᱜᱟᱱ ᱰᱟᱠᱛᱚᱨ ᱨᱟᱱ ᱢᱩᱨᱜᱟᱹ ᱦᱚᱥᱯᱤᱴᱟᱞ ᱨᱮ ᱛᱟᱦᱮᱱ ᱠᱚ ᱮᱢᱟᱱ ᱠᱚ ᱢᱚᱴᱟᱢᱩᱴᱤ ᱟᱹᱰᱤᱜᱟᱱ ᱜᱮ ᱠᱷᱚᱨᱪᱟ ᱠᱚ ᱦᱩᱭ ᱟᱠᱟᱱᱟ᱾ ᱟᱨ 60-70 ᱦᱟᱡᱟᱨ ᱢᱮᱱ ᱞᱮᱠᱟ ᱟᱹᱰᱤᱜᱟᱱ ᱨᱟᱱ ᱠᱚ ᱱᱚᱜᱼᱚᱭ ᱞᱮᱛᱟᱲ ᱜᱮ ᱱᱤᱛᱚᱜ ᱟᱨᱦᱚᱸ ᱚᱲᱟᱜ ᱨᱮ ᱛᱟᱦᱮᱸ ᱠᱟᱛᱮ ᱦᱚᱸ ᱡᱚᱢ ᱠᱚ, ᱨᱟᱱ ᱡᱚᱢ ᱠᱚ ᱞᱮᱛᱟᱲ ᱜᱮ ᱛᱟᱦᱮᱱ ᱠᱟᱱᱟ᱾ ᱟᱫᱚ ᱚᱱᱟ ᱞᱮᱠᱟᱛᱮ ᱟᱵᱚ ᱱᱚᱜᱼᱚᱭ ᱜᱚᱢᱠᱮᱭᱟᱜ ᱛᱩᱞᱩᱡ ᱜᱮ ᱱᱚᱜᱼᱚᱭ ᱱᱩᱱᱟᱹᱜ ᱰᱷᱮᱨ ᱟᱵᱚ ᱵᱚᱱ ᱞᱟᱦᱟ ᱟᱠᱟᱱᱟ᱾ ᱟᱨ ᱜᱚᱢᱠᱮ ᱜᱮ ᱟᱵᱚ ᱱᱚᱜᱼᱚᱭ ᱟᱹᱰᱤᱜᱟᱱ ᱵᱩᱫᱷᱤ ᱫᱤᱥᱟᱹ, ᱟᱹᱰᱤᱜᱟᱱ ᱜᱮᱭᱟᱱ, ᱟᱹᱰᱤᱜᱟᱱ ᱫᱟᱲᱮ ᱟᱡ ᱤᱫᱤ ᱠᱟᱛᱮᱫ ᱟᱹᱰᱤ ᱞᱮᱠᱟᱱᱟᱜ ᱱᱚᱜᱼᱚᱭ ᱠᱟᱹᱢᱤ ᱟᱵᱚ ᱵᱚᱱ ᱥᱚᱯᱷᱚᱞ ᱫᱟᱲᱮᱭᱟᱜ ᱠᱟᱱᱟ, ᱡᱤᱛᱠᱟᱹᱨ ᱫᱟᱲᱮᱭᱟᱜ ᱠᱟᱱᱟ᱾ ᱟᱨ ᱟᱹᱰᱤ ᱢᱟᱨᱟᱝ ᱢᱟᱨᱟᱝ ᱮᱛᱤᱦᱟᱥᱤᱠ ᱠᱟᱹᱢᱤ ᱱᱩᱠᱤᱱ ᱛᱩᱞᱩᱡ ᱛᱮ ᱛᱮᱦᱮᱧ ᱟᱵᱚᱣᱟᱜ ᱵᱷᱟᱨᱚᱛ ᱫᱤᱥᱚᱢ ᱨᱮ ᱟᱹᱰᱤᱜᱟᱱ ᱢᱟᱱᱮ ᱥᱟᱱᱛᱟᱲ ᱪᱮ ᱟᱹᱫᱤᱵᱟᱹᱥᱤ ᱠᱚᱣᱟᱜ ᱯᱟᱦᱪᱟᱱ ᱢᱮᱱᱟᱜᱼᱟ᱾ ᱟᱨ ᱜᱚᱢᱠᱮ ᱛᱤᱠᱤᱱ ᱫᱚ ᱮᱠᱢᱟᱛᱨᱚ ᱟᱹᱫᱤᱵᱟᱹᱥᱤ ᱟᱣᱟᱡᱽ ᱠᱟᱱᱟ ᱠᱤᱱ᱾ ᱞᱮᱛᱟᱲ ᱜᱮ ᱟᱹᱠᱤᱱᱟᱜ ᱟᱣᱟᱡᱽ ᱱᱚᱜᱼᱚᱭ ᱵᱚᱱ ᱧᱮᱞ ᱠᱮᱜᱼᱟ, ᱞᱟᱜᱟᱛᱟᱨ ᱟᱱᱫᱳᱞᱚᱱ᱾ ᱟᱫᱚ ᱚᱱᱟ ᱞᱮᱠᱟᱛᱮ ᱱᱤᱛᱚᱜ ᱟᱵᱚ ᱤᱫᱤ ᱠᱟᱛᱮᱫ ᱜᱮ ᱟᱹᱠᱤᱱ ᱦᱚᱸ ᱟᱫᱚ ᱱᱚᱣᱟ ᱱᱚᱜᱼᱚᱭ ᱨᱩᱣᱟᱹ ᱦᱟᱹᱥᱩ ᱠᱚᱨᱮ ᱵᱤᱪ ᱵᱤᱪ ᱨᱮ ᱟᱹᱠᱤᱱ ᱱᱚᱜᱼᱚᱭ ᱞᱟᱜᱟᱛᱟᱨ ᱦᱩᱭᱩᱜ ᱠᱟᱱ ᱜᱮᱭᱟ᱾ ᱟᱫᱚ ᱚᱱᱟ ᱞᱮᱠᱟᱛᱮ ᱱᱤᱭᱟᱹ ᱫᱷᱟᱣ ᱢᱟ, ᱟᱨ ᱱᱚᱣᱟ ᱫᱚ ᱟᱵᱚ ᱡᱟᱦᱟᱸ ᱜᱮ ᱫᱤᱥᱚᱢ ᱨᱮ ᱢᱮᱱᱟᱜ ᱠᱚᱣᱟ ᱥᱮᱸᱜᱮᱞ ᱥᱟᱞᱟᱜ, ᱟᱨ ᱚᱱᱟ ᱥᱚᱢᱚᱨᱛᱷᱚᱠ ᱠᱚ ᱡᱟᱦᱟᱸ ᱜᱮ, ᱟᱫᱚ ᱢᱟ ᱟᱵᱚᱣᱟᱜ ᱜᱚᱲᱚ ᱛᱮᱜᱮ ᱱᱩᱠᱤᱱᱟᱜ ᱡᱟᱦᱟᱸ ᱜᱮ ᱨᱟᱱ ᱢᱩᱨᱜᱟᱹᱱ ᱪᱮ ᱮᱢᱟᱱ ᱠᱚᱨᱮᱱᱟᱜ ᱠᱷᱚᱨᱪᱟ ᱠᱚᱦᱚᱸ ᱟᱵᱚ ᱡᱟᱦᱟᱸ ᱜᱮᱵᱚᱱ ᱫᱟᱲᱮᱭᱟᱜᱼᱟ ᱵᱚᱱ ᱵᱷᱮᱡᱟᱭ ᱢᱟ᱾ ᱟᱨ ᱚᱱᱠᱟ ᱠᱟᱛᱮᱫ ᱜᱚᱢᱠᱮ ᱛᱤᱠᱤᱱᱟᱜ ᱟᱵᱚ ᱱᱩᱠᱤᱱ ᱛᱤᱱᱟᱹᱜ ᱟᱵᱚ ᱢᱟᱱᱮ ᱜᱚᱲᱚ ᱜᱚᱯᱚᱲ ᱨᱮᱵᱚᱱ ᱛᱟᱦᱮᱱᱟ, ᱩᱱᱟᱹᱜ ᱜᱮ ᱟᱨᱦᱚᱸ ᱫᱟᱲᱮ ᱟᱨ ᱢᱟᱱᱮ ᱫᱤᱞ ᱫᱟᱲᱮ, ᱵᱩᱫᱷᱤ ᱫᱟᱲᱮ ᱡᱮᱛᱮ ᱞᱮᱠᱟᱱᱟᱜ ᱵᱚᱱ ᱧᱟᱢ ᱫᱟᱲᱮᱭᱟᱜᱼᱟ᱾ ᱟᱫᱚ ᱚᱱᱟ ᱞᱮᱠᱟᱛᱮ ᱛᱮᱦᱮᱧ ᱟᱵᱚ ᱜᱚᱢᱠᱮ ᱢᱮᱱᱟᱭ ᱛᱮ ᱛᱮᱦᱮᱧ ᱟᱵᱚ ᱱᱚᱜᱼᱚᱭ ᱮᱭᱟᱭ ᱨᱟᱡᱽ ᱨᱮ ᱟᱵᱚ ᱵᱚᱱ ᱧᱟᱯᱟᱢ ᱫᱟᱲᱮᱭᱟᱜ ᱠᱟᱱᱟ, ᱱᱚᱜᱼᱚᱭ ᱫᱤᱱ ᱦᱤᱞᱳᱜ ᱥᱮᱛᱟᱜ ᱟᱹᱭᱩᱵ᱾ ᱟᱨ ᱜᱚᱢᱠᱮ ᱡᱩᱫᱤ ᱵᱟᱝᱠᱷᱟᱱ ᱫᱚ ᱚᱱᱟ ᱟᱵᱚ ᱚᱠᱚᱭ ᱟᱥᱟᱢ, ᱵᱟᱝᱜᱟᱞ, ᱵᱤᱦᱟᱨ ᱟᱯᱟᱱ ᱟᱹᱯᱤᱱ ᱵᱚᱱ ᱛᱟᱦᱮᱸ ᱠᱚᱜᱼᱟ᱾ ᱛᱚ ᱜᱚᱢᱠᱮᱭᱟᱜ ᱚᱱᱠᱟᱱ ᱢᱤᱫᱴᱟᱝ ᱢᱟᱱᱮ ᱵᱤᱪᱟᱹᱨ ᱛᱮᱵᱚᱱ ᱛᱚᱞ ᱟᱠᱟᱱᱟ᱾ ᱟᱨ ᱛᱮᱦᱮᱧ ᱛᱮᱦᱮᱧ ᱟᱵᱚ ᱢᱤᱫ ᱞᱮᱠᱟᱜᱮ ᱟᱵᱚ ᱢᱮᱱᱟᱜ ᱵᱚᱱᱟ, ᱢᱤᱫ ᱞᱮᱠᱟ᱾ ᱟᱫᱚ ᱚᱱᱟ ᱞᱮᱠᱟᱛᱤᱧ ᱢᱮᱱᱟ ᱡᱮ ᱢᱟ ᱟᱵᱚ ᱱᱚᱣᱟ ᱜᱚᱢᱠᱮ ᱛᱤᱠᱤᱱᱟᱜ ᱡᱟᱦᱟᱸ ᱜᱮ ᱨᱟᱱ ᱢᱩᱨᱜᱟᱹᱱ ᱠᱚᱨᱮᱱᱟᱜ ᱠᱷᱚᱨᱪᱟ ᱠᱚ, ᱚᱱᱟ ᱞᱮᱠᱟᱛᱮ ᱟᱵᱚ ᱡᱟᱦᱟᱸ ᱜᱮᱵᱚᱱ ᱫᱟᱲᱮᱭᱟᱜᱼᱟ, ᱟᱵᱚ ᱵᱚᱱ ᱵᱷᱮᱡᱟᱭ ᱢᱟ᱾ ᱟᱨ ᱫᱚᱥᱟᱨ ᱫᱚ ᱱᱚᱜᱼᱚᱭ ᱟᱵᱚ ᱴᱷᱮᱱ ᱱᱤᱛᱚᱜ ᱱᱚᱜᱼᱚᱭ ᱡᱟᱦᱟᱸ ᱞᱮᱠᱟ ᱠᱳᱨᱴ ᱠᱟᱹᱪᱷᱟᱹᱨᱤ ᱮᱢᱟᱱ ᱠᱚ, ᱛᱚ ᱚᱱᱟ ᱠᱚᱦᱚᱸ ᱱᱚᱜᱼᱚᱭ ᱟᱵᱚᱣᱟᱜ ᱱᱚᱣᱟ ᱨᱮ ᱜᱚᱲᱚ ᱜᱚᱯᱚᱲᱚ ᱪᱟᱞᱟᱜ ᱠᱟᱱ ᱜᱮᱭᱟ᱾ ᱛᱚ ᱚᱱᱟ ᱞᱮᱠᱟᱛᱮ ᱟᱵᱚ ᱱᱚᱜᱼᱚᱭ ᱠᱳᱨᱴ ᱨᱮᱭᱟᱜ ᱡᱟᱦᱟᱸ ᱠᱟᱴᱟᱠ ᱦᱟᱭ ᱠᱳᱨᱴ ᱣᱟᱞᱟ ᱢᱟᱢᱞᱟ, ᱡᱟᱦᱟᱸ ᱩᱲᱤᱥᱥᱟ ᱣᱟᱞᱟ ᱵᱟᱨᱚᱱ ᱣᱟᱞᱟ, ᱚᱱᱟ ᱤᱫᱤ ᱠᱟᱛᱮᱫ ᱦᱚᱸ ᱱᱚᱜᱼᱚᱭ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱞᱟᱹᱭ ᱠᱟᱛᱮᱫ ᱜᱮ ᱱᱚᱜᱼᱚᱭ 5000 ᱴᱟᱠᱟ 24 ᱯᱷᱮᱵᱽᱨᱩᱣᱟᱨᱤ ᱦᱤᱞᱳᱜ ᱵᱷᱮᱡᱟ ᱟᱠᱟᱫ ᱠᱤᱱᱟ᱾ ᱟᱨ ᱚᱱᱠᱟᱜᱮ ᱡᱩᱢ ᱢᱤᱴᱤᱝ ᱨᱮᱭᱟᱜ ᱦᱚᱸ ᱱᱤᱭᱟᱹ ᱫᱷᱟᱣ ᱱᱚᱜᱼᱚᱭ 6850 ᱴᱟᱠᱟ 20 ᱯᱷᱮᱵᱽᱨᱩᱣᱟᱨᱤ ᱨᱮ ᱱᱚᱣᱟ ᱦᱚᱸᱵᱚᱱ ᱮᱢ ᱠᱮᱜᱼᱟ᱾ ᱛᱚ ᱚᱱᱠᱟᱜᱮ ᱟᱨᱦᱚᱸ ᱵᱤᱪ ᱵᱤᱪ ᱠᱚᱨᱮ ᱟᱹᱰᱤ ᱜᱟᱱ ᱚᱱᱠᱟ ᱜᱚᱲᱚ ᱠᱚ ᱱᱚᱣᱟ ᱨᱮ ᱪᱟᱞᱟᱜ ᱠᱟᱱᱟ᱾ ᱟᱫᱚ ᱚᱱᱟ ᱞᱮᱠᱟᱛᱮ ᱯᱷᱟᱱᱰ ᱨᱮ ᱛᱟᱵᱚ ᱛᱤᱱᱟᱹᱜ ᱟᱹᱰᱤ ᱰᱷᱮᱨ ᱛᱟᱦᱮᱱᱟ, ᱮᱱᱠᱷᱟᱱ ᱩᱱᱟᱹᱜ ᱜᱮ ᱟᱨᱦᱚᱸ ᱵᱟᱹᱠᱤ ᱟᱹᱰᱤ ᱞᱮᱠᱟᱱᱟᱜ ᱟᱵᱚᱣᱟᱜ ᱵᱤᱪ ᱵᱤᱪ ᱠᱚᱨᱮ ᱱᱚᱜᱼᱚᱭ ᱠᱳᱨᱴ ᱠᱟᱹᱪᱷᱟᱹᱨᱤ ᱮᱢᱟᱱ ᱠᱚ ᱜᱚᱲᱚ ᱜᱚᱯᱚᱲᱚ ᱠᱚ ᱱᱚᱝᱠᱟ ᱛᱮ ᱪᱟᱞᱟᱜ ᱠᱟᱱᱟ᱾ ᱟᱫᱚ ᱚᱱᱟ ᱞᱮᱠᱟᱛᱤᱧ ᱢᱮᱱᱟ ᱪᱮ ᱢᱟ ᱟᱵᱚ ᱜᱚᱢᱠᱮ ᱛᱤᱠᱤᱱ ᱵᱟᱠᱷᱨᱟ ᱦᱚᱸ ᱢᱟ ᱟᱵᱚ ᱡᱟᱦᱟᱸ ᱜᱮᱵᱚᱱ ᱫᱟᱲᱮᱭᱟᱜᱼᱟ ᱵᱚᱱ ᱮᱢᱟ᱾ ᱟᱫᱚ ᱚᱱᱟ ᱞᱮᱠᱟᱛᱮ ᱟᱹᱞᱤᱧᱟᱜ ᱨᱤᱯᱳᱨᱴ ᱫᱚ ᱱᱤᱭᱟᱹ ᱜᱮ᱾ ᱛᱚ ᱜᱚᱢᱠᱮ ᱛᱤᱠᱤᱱ ᱱᱚᱜᱼᱚᱭ ᱱᱤᱛᱚᱜ ᱫᱚ ᱦᱚᱥᱯᱤᱴᱟᱞ ᱠᱷᱚᱱ ᱠᱤᱱ ᱪᱷᱩᱴᱤ ᱠᱤᱱ ᱧᱟᱢ ᱠᱮᱜᱼᱟ᱾ ᱱᱤᱛᱚᱜ ᱫᱚ ᱠᱟᱫᱢᱟ ᱚᱲᱟᱜ ᱛᱮ ᱛᱮᱦᱮᱧ ᱫᱚᱠᱤᱱ ᱪᱟᱞᱟᱣ ᱮᱱᱟ᱾ ᱟᱫᱚ ᱴᱷᱤᱠ ᱜᱮᱭᱟ, ᱢᱟ ᱡᱚᱛᱚ ᱦᱚᱲ ᱜᱮ ᱱᱤᱭᱟᱹ ᱠᱷᱚᱵᱚᱨ ᱜᱮ ᱟᱹᱞᱤᱧᱟᱜ ᱨᱤᱯᱳᱨᱴ ᱫᱚ᱾ ᱢᱟ ᱟᱹᱰᱤ ᱟᱹᱰᱤ ᱥᱟᱨᱦᱟᱣ ᱟᱨ ᱥᱟᱱᱟᱢ ᱠᱚ ᱡᱚᱦᱟᱨ᱾